ᱥᱟᱱᱟᱢ ᱠᱚᱜᱮ ᱥᱟᱹᱜᱩᱱ ᱫᱟᱨᱟᱢ ᱛᱮᱦᱮᱧᱟᱜ ᱢᱤᱫᱴᱮᱱ ᱱᱤᱭᱩ ᱵᱞᱚᱜ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱢᱮᱱᱟᱜ ᱯᱮᱭᱟ, ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱦᱚᱪᱪᱷᱮ ᱥᱤᱢ ᱞᱮ ᱡᱚᱢᱮ ᱞᱟᱹᱜᱤᱫ, ᱥᱳᱲᱮ ᱞᱟᱹᱜᱤᱫ ᱞᱮ᱾ ᱠᱟᱨᱚᱱ ᱫᱚ ᱦᱚᱪᱪᱷᱮ ᱤᱧ ᱜᱮ ᱡᱚᱢ ᱥᱟᱱᱟ ᱠᱟᱫᱤᱧᱟ ᱡᱤᱞ ᱥᱳᱲᱮ, ᱟᱨᱦᱚᱸ ᱫᱮᱥᱤ ᱥᱤᱢ ᱟᱹᱰᱤ ᱫᱤᱱ ᱡᱚᱢ ᱵᱟᱝ ᱦᱩᱭ ᱠᱟᱱᱟ᱾ ᱳᱭ ᱡᱚᱱᱱᱚ ᱵᱟᱵᱟ, ᱟᱡ ᱵᱩᱰᱤ ᱦᱚᱸ ᱟᱨ ᱟᱡ ᱵᱟᱵᱟ ᱦᱚᱸ, ᱵᱟᱵᱟ ᱟᱭᱳ ᱟᱨᱠᱤ, ᱢᱮᱛᱟ ᱠᱤᱱ ᱠᱟᱹᱱᱟᱹᱧ, "ᱛᱮᱦᱮᱧ ᱫᱚ ᱥᱤᱢ ᱵᱚ ᱜᱚᱡᱮ ᱜᱮᱭᱟ, ᱜᱚᱡᱮ ᱜᱮᱭᱟ, ᱡᱚᱢᱮ ᱜᱮᱭᱟ ᱵᱚ᱾" ᱡᱚᱢ ᱥᱟᱱᱟ ᱠᱟᱫᱤᱧᱟ ᱤᱧ ᱜᱮ᱾ ᱟᱨ ᱚᱱᱟ ᱞᱚᱞᱚ ᱫᱟᱜ ᱤᱧ ᱪᱚᱸᱫᱟ ᱠᱟᱫᱟ, ᱱᱚᱣᱟ ᱫᱚ ᱪᱷᱟᱴ ᱯᱚᱨᱤᱥᱠᱟᱨ ᱞᱟᱹᱜᱤᱫ᱾ ᱟᱨ ᱱᱚᱛᱮ ᱫᱚ ᱡᱤᱞ ᱜᱮᱫ ᱠᱚ ᱦᱩᱭ ᱠᱟᱱᱟ ᱡᱷᱚᱛᱚ ᱜᱮ, ᱪᱟᱣᱞᱮ ᱠᱚᱦᱚᱸ ᱟᱹᱵᱩᱜ ᱨᱮᱰᱤ ᱠᱤᱫᱟᱹᱧ᱾ ᱤᱧ ᱞᱟᱹᱭᱫᱟᱹᱧ ᱛᱟᱲᱟᱛᱟᱲᱤᱧ ᱤᱥᱤᱱ ᱦᱚᱫᱟ, ᱵᱟᱠᱷᱟᱱ ᱵᱟᱵᱟᱭ ᱵᱮᱨᱮᱫᱼᱟ᱾ ᱟᱨ ᱱᱚᱛᱮ ᱨᱮᱫᱚ ᱱᱚᱜᱼᱚᱭ ᱢᱚᱥᱞᱟᱭᱫᱟᱹᱧ, ᱢᱟᱱᱮ ᱢᱚᱥᱞᱟ ᱦᱩᱭ ᱠᱟᱱ ᱛᱤᱧᱟᱹ ᱟᱨᱠᱤ᱾ ᱛᱟᱲᱟᱛᱟᱲᱤ ᱤᱥᱤᱱᱤᱧ ᱪᱮᱥᱴᱟᱭᱮᱫᱟ᱾ ᱢᱚᱥᱞᱟᱧ ᱠᱚᱥᱟᱣᱫᱟ, ᱟᱨ ᱡᱟ ᱩᱫᱽᱜᱟᱹᱨ ᱠᱟᱱᱟ, ᱟᱹᱲᱤᱥ ᱜᱮ ᱵᱩᱡᱷᱟᱹᱜ ᱠᱟᱱᱟ ᱩᱫᱽᱜᱟᱹᱨ ᱛᱮ᱾ ᱟᱨ ᱛᱤᱱᱟᱹᱜ ᱛᱟᱲᱟᱛᱟᱲᱤ ᱮᱢ ᱥᱮ ᱩᱱᱟᱹᱜ ᱩᱫᱽᱜᱟᱹᱨᱟ ᱵᱮᱥᱤ᱾ ᱟᱨ ᱥᱮᱸᱜᱮᱞ ᱫᱚᱢᱮᱧ ᱡᱩᱞ ᱠᱟᱣᱫᱟ, ᱛᱟᱲᱟᱛᱟᱲᱤ ᱤᱥᱤᱱᱚᱜ ᱢᱟ᱾ ᱟᱨ ᱱᱤᱭᱟᱹ ᱢᱤᱱᱤ ᱵᱞᱚᱜ ᱪᱮᱠᱟ ᱯᱮ ᱠᱩᱥᱤᱭᱟᱛᱤᱧᱟ, ᱠᱚᱢᱮᱱᱴ ᱠᱟᱛᱮ ᱢᱤᱛᱟᱹᱧ ᱯᱮ᱾ ᱱᱚᱜᱼᱚᱭ ᱥᱳᱲᱮ ᱤᱥᱤᱱ ᱦᱤᱡᱩᱜ ᱠᱟᱱ ᱛᱤᱧᱟᱹ᱾ ᱟᱨ ᱚᱱᱟ ᱟᱨᱟᱜ ᱜᱮ ᱫᱤᱥᱟᱹᱜ ᱠᱟᱱᱟ, ᱚᱱᱟ ᱫᱚ ᱢᱟᱹᱨᱤᱪ ᱠᱟᱱᱟ, ᱡᱟᱦᱟᱱᱟᱜ ᱫᱚ ᱵᱟᱝ ᱠᱟᱱᱟ᱾ ᱟᱨ ᱤᱥᱤᱱ ᱞᱮᱠᱷᱟᱱ ᱜᱮ ᱡᱚᱢ ᱦᱩᱭᱩᱜᱼᱟ᱾ ᱟᱨ ᱤᱧᱟᱹᱜ ᱪᱮᱱᱮᱞ ᱵᱟᱯᱮ, ᱢᱟᱱᱮ, ᱥᱟᱵᱥᱠᱨᱟᱭᱤᱵ ᱠᱟᱹᱛᱤᱧ ᱯᱮ, ᱡᱟᱦᱟᱸᱭ ᱯᱮ ᱱᱟᱣᱟ ᱜᱮᱭᱟ᱾ ᱟᱨ ᱱᱚᱜᱼᱚᱭ ᱱᱚᱛᱮ ᱨᱮᱫᱚ ᱦᱩᱭ ᱠᱟᱱᱟ ᱤᱥᱤᱱ, ᱢᱟᱱᱮ, ᱞᱟᱡ ᱠᱟᱴᱟ ᱩᱛᱩ ᱟᱨ ᱥᱳᱲᱮ᱾ ᱟᱹᱰᱤ ᱫᱤᱱ ᱯᱚᱨᱮ ᱫᱮᱥᱤ ᱥᱤᱢ ᱡᱤᱞ ᱡᱚᱢ ᱦᱩᱭᱩᱜ ᱠᱟᱱᱟ᱾ ᱥᱟᱱᱟᱢ ᱠᱚᱜᱮ ᱥᱟᱹᱜᱩᱱ ᱧᱤᱫᱟᱹ᱾ ᱛᱮᱦᱮᱧ ᱫᱚ ᱱᱚᱰᱮ ᱜᱮ ᱵᱷᱤᱰᱤᱭᱳᱧ ᱢᱩᱪᱟᱹᱫ ᱮᱫᱟ᱾